ᱵᱟᱯ ᱨᱮ, ᱥᱤᱛᱩᱝ ᱟᱹᱰᱤ ᱵᱟᱝ ᱴᱷᱤᱠ ᱥᱤᱛᱩᱝ ᱟᱠᱟᱫᱼᱟᱭ᱾ ᱟᱨ ᱱᱤᱛᱚᱜ ᱵᱟᱡᱟᱜ ᱠᱟᱱᱟ 3:30 ᱯᱟᱞᱮᱱ ᱵᱟᱡᱟᱜ ᱠᱟᱱᱟ᱾ ᱩᱱᱤ ᱨᱩᱴᱤ ᱧᱟᱢ ᱠᱟᱱᱟ᱾ ᱪᱚᱞᱚ ᱚᱰᱚᱠ ᱮᱱᱟᱭ᱾ ᱪᱚᱞᱚ, ᱪᱚᱞᱚ, ᱯᱟᱨ ᱦᱚᱸ ᱪᱟᱞᱟᱣ ᱮᱱᱟ ᱱᱤᱛᱚᱜ᱾ ᱟᱨ ᱩᱱᱠᱩ ᱥᱤᱢ ᱠᱚ ᱱᱚᱛᱮ ᱜᱚᱴᱟ ᱫᱤᱱ ᱠᱚ ᱟᱹᱛᱤᱧ ᱵᱟᱲᱟᱭᱟ᱾ ᱱᱚᱣᱟ ᱛᱟᱦᱞᱮ, ᱟᱨ ᱱᱚᱣᱟ ᱥᱟᱱᱰᱮ ᱫᱤᱱ ᱮᱲᱮ ᱜᱮ ᱥᱤᱛᱩᱝ ᱢᱟ ᱟᱹᱰᱤ ᱵᱮᱥ ᱪᱟᱞᱟᱜᱼᱟ᱾ ᱞᱩᱜᱽᱲᱤ ᱠᱚᱫᱚ ᱟᱹᱰᱤ ᱵᱮᱥ ᱨᱚᱦᱚᱲᱟ᱾ ᱛᱮᱦᱮᱧ ᱫᱚ ᱥᱟᱯᱷᱟ ᱧᱚᱜ ᱟᱠᱟᱫᱟᱹᱧ᱾ ᱛᱚ ᱥᱮᱛᱟᱜ ᱫᱚ ᱨᱤᱢᱤᱞ ᱞᱮᱫᱼᱟᱭ, ᱥᱮᱛᱟᱜ ᱧᱩᱨ ᱫᱟᱜ ᱧᱚᱜ ᱜᱮᱭᱟ, ᱟᱨ ᱱᱤᱛᱚᱜ ᱥᱤᱛᱩᱝ ᱠᱟᱱᱟ᱾ ᱟᱨ ᱱᱚᱜᱼᱚ ᱱᱚᱝᱠᱟ ᱠᱟᱹᱧ ᱰᱤᱡᱟᱭᱤᱱ ᱟᱠᱟᱫᱟᱹᱧ ᱱᱤᱭᱩ᱾ ᱱᱚᱣᱟ ᱟᱹᱰᱤ ᱪᱮᱦᱨᱟ ᱱᱤᱭᱩ ᱞᱩᱠ ᱚᱰᱚᱠ ᱠᱟᱱᱟ ᱛᱤᱧᱟᱹ ᱩᱵ ᱨᱮᱱᱟᱜ᱾ ᱟᱨ ᱡᱚᱛᱮ ᱩᱰᱟᱹᱜ ᱜᱟᱹᱰᱤ ᱨᱤᱯᱤᱨᱤ᱾ ᱥᱟᱱᱟᱢ ᱜᱟᱛᱮ ᱠᱚᱜᱮ ᱡᱚᱦᱟᱨ, ᱛᱮᱦᱮᱧᱟᱜ ᱵᱷᱤᱰᱤᱭᱳ ᱱᱚᱣᱟ ᱠᱚ ᱞᱟᱹᱜᱤᱫ ᱡᱚᱛᱚ ᱠᱚᱜᱮ ᱥᱟᱹᱜᱩᱱ ᱫᱟᱨᱟᱢ ᱥᱮᱛᱟᱜ ᱥᱮᱛᱟᱜ ᱜᱮ᱾ ᱵᱟᱪᱪᱟ ᱯᱟᱨᱴᱤ ᱠᱤᱱ ᱱᱩᱠᱤᱱ ᱟᱹᱣᱨᱤ ᱠᱤᱱ ᱵᱮᱨᱮᱫᱼᱟ, ᱥᱮᱛᱟᱜ ᱜᱮ᱾ ᱟᱹᱞᱤᱧ ᱢᱤᱫᱴᱤᱡ ᱫᱟᱭᱟ ᱠᱟᱱᱟ, ᱴᱟᱭᱤᱢ ᱛᱤᱱᱟᱹᱜ ᱦᱩᱭᱩᱜ ᱠᱟᱱᱟ? 9ᱴᱟ, ᱛᱤᱱᱟᱹᱜ ᱥᱟᱰᱮ ᱠᱟᱱᱟ? ᱱᱚᱜᱼᱚᱭ 5 ᱢᱤᱱᱤᱴ ᱵᱟᱹᱠᱤ ᱢᱮᱱᱟᱜᱼᱟ 9 ᱥᱟᱰᱮ ᱞᱟᱹᱜᱤᱫ᱾ ᱟᱨ ᱱᱩᱭ ᱱᱤᱛᱚᱜ ᱜᱮ ᱵᱮᱨᱮᱫ ᱟᱠᱟᱱᱟᱭ᱾ ᱟᱨ ᱥᱤᱫᱷᱟᱹ ᱵᱮᱨᱮᱫ ᱛᱚᱨᱟ ᱜᱩᱲ ᱥᱟᱵ ᱟᱠᱟᱱᱟ᱾ ᱟᱨ ᱚᱱᱮ ᱛᱟᱭ, ᱚᱱᱟ ᱪᱮᱫ ᱠᱟᱱᱟ? ᱪᱮᱫ ᱠᱟᱱᱟ ᱚᱱᱟ? ᱦᱮᱸ, ᱯᱮᱢᱯᱟᱨᱥ᱾ ᱟᱨ ᱱᱤᱛᱚᱜ ᱯᱮᱢᱯᱟᱨᱥ ᱜᱮ ᱛᱚᱨᱟᱭ᱾ ᱱᱩᱭ ᱫᱚ ᱟᱹᱣᱨᱤ ᱵᱮᱨᱮᱫᱼᱟ᱾ ᱱᱚᱰᱮ ᱵᱟᱨᱭᱟ ᱵᱟᱨᱭᱟ ᱯᱷᱮᱱ ᱪᱟᱹᱞᱩ ᱟᱠᱟᱱᱟ᱾ ᱩᱱᱠᱩ ᱥᱤᱢ ᱡᱚᱢ ᱵᱟᱠᱚ ᱧᱟᱢᱮᱫ ᱞᱮᱠᱟ᱾ ᱮᱭ, ᱦᱟᱸᱰᱮ, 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 ᱦᱟᱸᱰᱮ ᱫᱚ, ᱦᱟᱸᱰᱮ ᱫᱚ᱾ ᱫᱮ᱾ ᱪᱟᱯᱯᱚᱞ ᱦᱚᱸ ᱢᱮᱱᱟᱜᱼᱟ᱾ ᱪᱟᱯᱯᱚᱞ ᱫᱚ ᱵᱟᱝ ᱧᱟᱢᱚᱜᱼᱟ᱾ ᱪᱟᱯᱯᱚᱞ ᱫᱚ ᱵᱟᱝ ᱧᱟᱢᱚᱜᱼᱟ᱾ ᱪᱤᱠᱟᱹᱜ ᱠᱟᱱᱟᱭ ᱥᱮᱛᱟᱜ ᱥᱮᱛᱟᱜ? ᱪᱟᱞᱟᱣ ᱠᱟᱛᱮ ᱢᱚᱴᱟ ᱥᱩᱴᱤ᱾ ᱪᱮᱫ ᱞᱮᱠᱟ ᱞᱚᱥᱚᱫ ᱠᱮᱫ ᱛᱟᱠᱚ ᱛᱟᱭ? ᱤᱱᱟᱹ ᱵᱨᱟᱥ ᱪᱟᱞᱟᱜ ᱛᱮᱜᱮ᱾ ᱪᱟᱯᱚᱨᱮᱢ ᱫᱩᱞ ᱟᱠᱚ ᱛᱟᱭ ᱥᱮ ᱫᱚ ᱥᱟᱯᱷᱟ᱾ ᱟᱨ ᱱᱤᱛᱚᱜ ᱨᱩᱴᱤ ᱡᱚᱢ ᱦᱩᱭᱩᱜᱼᱟ᱾ ᱪᱟᱸᱫᱳ ᱢᱟ ᱨᱩᱴᱤ ᱮᱢ ᱦᱩᱭᱩᱜᱼᱟ᱾ ᱪᱟᱞᱟᱜ ᱦᱩᱭᱩᱜᱼᱟ ᱪᱮᱛᱟᱱ ᱨᱮ᱾ ᱟᱨ ᱨᱟᱥᱮ ᱜᱮ ᱡᱚᱢᱟᱭ᱾ ᱚᱱᱟ ᱞᱟᱹᱜᱤᱫ ᱤᱧ ᱨᱟᱥᱮ ᱜᱮ ᱵᱮᱱᱟᱣ᱾ ᱠᱩᱴᱤ ᱵᱟᱝ ᱟᱭ ᱵᱟᱹᱵᱩ᱾ ᱢᱤᱫᱴᱤᱡ ᱵᱟᱹᱫ ᱤᱭᱟᱹᱭᱮᱱᱟ ᱠᱩᱴᱤ᱾ ᱠᱟᱦᱟᱸ ᱵᱮᱴᱷᱟ ᱨᱮ, ᱚᱠᱟᱨᱮ ᱫᱩᱲᱩᱵ ᱮᱱᱟ? ᱫᱩᱣᱟᱹᱨ ᱥᱩᱨ ᱨᱮ ᱫᱩᱲᱩᱵ ᱮᱱᱟᱭ᱾ ᱪᱚᱞ, ᱱᱤᱛᱚᱜ ᱤᱧ ᱩᱴᱷᱟᱹᱣ ᱞᱮᱜᱮ᱾ ᱟᱨ ᱱᱤᱛᱚᱜ ᱛᱤᱱᱟᱹᱜ ᱵᱮᱥ ᱫᱟᱜ ᱟᱠᱟᱱ, ᱱᱚᱜᱼᱚᱭ ᱱᱚᱰᱮ ᱛᱟᱦᱮᱱᱟ᱾ ᱱᱚᱣᱟ ᱛᱚ ᱰᱟᱵ ᱯᱮᱨᱮᱡ ᱮᱱᱟ, ᱯᱟᱞᱮ ᱫᱤᱠᱟᱹ᱾ ᱟᱨ ᱱᱚᱰᱮ ᱠᱷᱚᱡ ᱡᱚᱨᱚᱜᱼᱟ ᱛᱟᱦᱞᱮ ᱯᱩᱨᱟᱹ ᱡᱷᱚᱨᱚ ᱡᱷᱚᱨᱚ᱾ ᱟᱨ ᱢᱤᱫᱴᱮᱱ ᱚᱱᱟ ᱞᱟᱛᱟᱨ ᱨᱮ ᱚᱸᱰᱮ ᱵᱟ᱾ ᱟᱨ ᱪᱚᱞᱚ ᱜᱟᱛᱮ ᱠᱚ ᱧᱮᱞ ᱟᱵᱚ ᱫᱟᱜ ᱪᱮᱫ ᱞᱮᱠᱟ ᱯᱮᱨᱮᱡ ᱟᱠᱟᱱᱟ᱾ ᱟᱨ ᱱᱚᱜᱼᱚᱭ ᱯᱩᱨᱟᱹ ᱥᱟᱥᱟᱝ ᱥᱟᱥᱟᱝ ᱠᱟᱞᱟᱨ ᱵᱟᱦᱟ ᱟᱠᱟᱱᱟ, ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱡᱚᱛᱚ ᱱᱚᱝᱠᱟᱛᱮ ᱵᱟᱦᱟ ᱟᱠᱟᱱᱟ᱾ ᱞᱟᱛᱟᱨ, ᱞᱟᱛᱟᱨ᱾ ᱱᱩᱠᱩ ᱵᱟᱦᱟᱜ ᱠᱟᱱ ᱜᱮᱭᱟ ᱠᱚ᱾ ᱟᱨ ᱰᱟᱹᱨ ᱥᱮᱬᱟᱭᱮᱱ ᱛᱮ ᱥᱮ ᱪᱮᱫ ᱛᱮ ᱩᱱᱟᱹᱜ ᱵᱮᱥ ᱴᱷᱤᱠ ᱵᱟᱦᱟ ᱵᱟᱭ ᱜᱟᱱᱚᱜ ᱠᱟᱱᱟ ᱥᱮ᱾ ᱟᱨ ᱱᱚᱛᱮ ᱠᱷᱚᱡ ᱧᱮᱞᱚᱜᱼᱟ ᱞᱟᱛᱟᱨ ᱧᱮᱞᱚᱜ ᱠᱟᱱᱟ ᱥᱮ ᱫᱟᱜ ᱠᱚ ᱵᱟᱝᱟ᱾ ᱟᱨ ᱱᱤᱛᱚᱜ ᱫᱚ ᱵᱮᱠ ᱥᱟᱭᱤᱰ ᱠᱚᱨᱮ ᱫᱮᱠᱷᱟᱭ ᱟᱹᱰᱤ ᱪᱮᱫ ᱞᱮᱠᱟ ᱫᱟᱜ, ᱱᱤᱛᱚᱜ ᱫᱟᱜ ᱟᱠᱟᱭ ᱥᱮ ᱪᱮᱫ ᱞᱮᱠᱟ ᱪᱚᱞᱚ᱾ ᱟᱭᱳ ᱚᱸᱰᱮ ᱵᱟᱨᱟᱥᱚᱜ ᱠᱟᱱᱟᱭ᱾ ᱱᱤᱛᱚᱜ ᱫᱚ ᱡᱷᱟᱹᱞ ᱠᱚ ᱪᱟᱞᱟᱣ ᱠᱟᱛᱮ ᱠᱚ ᱵᱟᱝ ᱦᱤᱡᱩᱜ ᱜᱮᱭᱟ᱾ ᱟᱨ ᱱᱩᱭ ᱨᱩᱴᱤ ᱡᱚᱢᱮᱫ ᱟᱭ, ᱤᱧ ᱪᱮᱠᱟᱧ ᱡᱚᱜᱟ, ᱯᱚᱨᱮ ᱛᱮ ᱡᱚᱜ ᱦᱩᱭᱩᱜᱼᱟ᱾ ᱦᱮᱸ᱾ ᱩᱱᱤ ᱥᱤᱠᱟᱭᱚᱛ ᱮᱫᱟᱭ᱾ ᱥᱤᱠᱟᱭᱚᱛ ᱮᱫᱟᱭ ᱥᱮ? ᱟᱨ ᱱᱚᱰᱮ ᱫᱚ ᱡᱚᱨᱚᱭᱮᱱᱟ ᱫᱟᱜ ᱪᱮᱛᱟᱱ ᱰᱷᱟᱠᱚ ᱞᱮᱱ ᱛᱟᱦᱮᱸᱫ᱾ ᱱᱚᱛᱮ ᱜᱮ ᱡᱷᱟᱲᱩ᱾ तुमको नहीं पता है, यहाँ इस टाइम बांध के रख दो, हो जाएगा। हाँ, हाँ, बांध के हो जाएगा। टिंग टिंग टिंग। हेलो गाइस, देखिए, ऑलवेज बेटा सबको। Hello guys. वो दे, वो दे, वो दे। ᱞᱚᱞᱚ ᱜᱮᱭᱟ᱾ ᱨᱟᱜ ᱦᱚᱪᱚᱱ ᱢᱟ᱾ ᱨᱟᱜ ᱦᱚᱪᱚᱱ ᱢᱟ, ᱟᱞᱚᱢ ᱢᱟ᱾ ᱱᱚᱛᱮ ᱨᱤᱧ ᱤᱭᱟᱹ ᱟᱠᱟᱫ, ᱞᱚᱞᱚᱭᱮᱫ ᱟᱹᱧ᱾ ᱱᱤᱛᱚᱜ ᱮᱱᱟ ᱫᱟᱠᱟ ᱡᱚᱢ ᱯᱚᱨᱮ ᱱᱟᱦᱟᱜ, ᱟᱨ ᱞᱟᱭᱤᱴ ᱫᱚ ᱚᱯᱷ ᱟᱠᱟᱱᱟ ᱦᱮᱸ ᱥᱮ᱾ ᱵᱟᱯ ᱨᱮ, ᱥᱤᱛᱩᱝ ᱟᱹᱰᱤ ᱵᱟᱝ ᱴᱷᱤᱠ ᱥᱤᱛᱩᱝ ᱟᱠᱟᱫᱼᱟᱭ᱾ ᱟᱨ ᱱᱤᱛᱚᱜ ᱵᱟᱡᱟᱜ ᱠᱟᱱᱟ 3:30 ᱯᱟᱞᱮᱱ ᱵᱟᱡᱟᱜ ᱠᱟᱱᱟ᱾ ᱱᱩᱭ ᱨᱩᱴᱤ ᱧᱟᱢ ᱠᱟᱱᱟ᱾ ᱪᱚᱞᱚ ᱚᱰᱚᱠ ᱮᱱᱟᱭ᱾ ᱪᱚᱞᱚ, ᱪᱚᱞᱚ, ᱯᱟᱨ ᱦᱚᱸ ᱪᱟᱞᱟᱣ ᱮᱱᱟ ᱱᱤᱛᱚᱜ᱾ ᱟᱨ ᱩᱱᱠᱩ ᱥᱤᱢ ᱠᱚ ᱱᱚᱛᱮ ᱜᱚᱴᱟ ᱫᱤᱱ ᱠᱚ ᱟᱹᱛᱤᱧ ᱵᱟᱲᱟᱭᱟ᱾ ᱱᱚᱣᱟ ᱛᱟᱦᱞᱮ, ᱟᱨ ᱱᱚᱣᱟ ᱥᱟᱱᱰᱮ ᱫᱤᱱ ᱮᱨᱮ ᱜᱮ ᱯᱟᱨᱚᱢᱚᱜᱼᱟ ᱛᱟᱦᱞᱮ᱾ ᱥᱤᱛᱩᱝ ᱟᱠᱟᱫ ᱟᱹᱰᱤ ᱵᱮᱥ, ᱪᱮᱫ ᱞᱮᱠᱟ ᱞᱩᱜᱽᱲᱤ ᱠᱚᱫᱚ ᱟᱹᱰᱤ ᱵᱮᱥ ᱨᱚᱦᱚᱲ ᱟᱛᱮ ᱥᱟᱯᱷᱟ ᱧᱚᱜ ᱟᱠᱟᱫᱟᱹᱧ᱾ ᱛᱚ ᱥᱮᱛᱟᱜ ᱫᱚ ᱨᱤᱢᱤᱞ ᱞᱮᱫᱼᱟᱭ, ᱥᱮᱛᱟᱜ ᱧᱚᱜ ᱨᱮ ᱫᱟᱜ ᱧᱚᱜ ᱜᱮᱭᱟ, ᱱᱤᱛᱚᱜ ᱥᱤᱛᱩᱝ ᱟᱠᱟᱫ᱾ ᱟᱨ ᱱᱚᱜᱼᱚᱭ ᱱᱚᱜᱼᱚ ᱱᱚᱝᱠᱟ ᱠᱟᱹᱡ ᱰᱤᱡᱟᱭᱤᱱ ᱟᱠᱟᱫᱟᱹᱧ ᱱᱤᱭᱩ᱾ ᱱᱚᱣᱟ ᱟᱹᱰᱤ ᱪᱮᱦᱨᱟ ᱱᱤᱭᱩ ᱞᱩᱠ ᱚᱰᱚᱠ ᱠᱟᱱᱟ ᱛᱤᱧᱟᱹ ᱩᱵ ᱨᱮᱱᱟᱜ᱾ ᱟᱨ ᱡᱚᱛᱮ ᱩᱰᱟᱹᱜ ᱜᱟᱹᱰᱤ ᱨᱤᱯᱤ ᱨᱤᱯᱤ ᱪᱟᱞᱟᱜ ᱵᱟᱝ ᱧᱮᱞᱚᱜ ᱠᱟᱱᱟ᱾ ᱮ ᱵᱟᱹᱵᱩ, ᱦᱟᱱᱮ ᱛᱚ ᱩᱰᱟᱹᱜ ᱜᱟᱹᱰᱤ ᱧᱮᱞᱚᱜ ᱠᱟᱱᱟ ᱥᱮ? ᱜᱟᱹᱰᱤ᱾ ᱟᱨ ᱱᱚᱜᱼᱚᱭ ᱛᱟᱹᱨᱤᱡ ᱪᱚᱴ, ᱟᱹᱰᱤ ᱪᱚᱴ ᱛᱮ ᱪᱟᱞᱟᱜ ᱠᱟᱱᱟ᱾ बड़ा सा ᱩᱰᱟᱹᱜ ᱜᱟᱹᱰᱤ᱾ ᱚ, ᱛᱮ ᱩᱰᱟᱹᱜ ᱜᱟᱹᱰᱤ ᱨᱤᱯᱤ ᱨᱤᱯᱤ ᱩᱰᱟᱹᱜ ᱠᱟᱱᱟ᱾ ᱪᱟᱞᱟᱣᱮᱱᱟ ᱟᱹᱰᱤ ᱥᱟᱺᱜᱤᱧ, ᱪᱟᱞᱟᱣᱮᱱᱟ ᱟᱹᱰᱤ ᱥᱟᱺᱜᱤᱧ, ᱪᱟᱞᱟᱣᱮᱱᱟ ᱵᱟᱹᱵᱩ ᱠᱚᱭᱚᱜ ᱠᱮᱜᱼᱟᱭ ᱱᱚᱛᱮ ᱨᱮ᱾ ᱪᱟᱞᱟᱣᱮᱱ, ᱪᱟᱞᱟᱣᱮᱱᱟ ᱟᱹᱰᱤ ᱥᱟᱺᱜᱤᱧ᱾ इतना बड़ा नौका। ᱦᱮᱸ, इतना बड़ा ᱛᱚ᱾ ᱵᱟᱨᱦᱮ ᱦᱚᱸ ᱪᱮᱫ ᱞᱮᱠᱟ ᱥᱤᱛᱩᱝ ᱠᱟᱱᱟ, ᱪᱟᱨᱟᱠ ᱪᱟᱨᱟᱠ᱾ ᱟᱨ ᱚᱲᱟᱜ ᱨᱮ ᱯᱟᱣᱟᱨ, ᱨᱤᱯᱤ ᱜᱟᱹᱰᱤ ᱯᱟᱣᱟᱨ ᱮ ᱠᱟᱴ ᱠᱟᱜᱼᱟ ᱥᱮ, ᱯᱩᱨᱟᱹ ᱜᱚᱨᱚᱢ ᱠᱟᱱᱟ, ᱚᱱᱟ ᱛᱮ ᱚᱰᱚᱠ ᱠᱟᱱᱟ, ᱟᱨ ᱱᱤᱛ ᱢᱟ ᱚᱰᱚᱠ ᱠᱟᱱᱟ᱾ ᱥᱤᱢ ᱠᱚ ᱛᱟᱹᱞᱤᱧ ᱧᱮᱞ ᱵᱟᱲᱟᱭᱮᱫ ᱠᱚᱣᱟ᱾ ᱚᱱᱟ ᱪᱮᱫ ᱞᱟᱹᱭᱟᱹᱧ ᱛᱟᱦᱮᱱᱟ, ᱚᱱᱟ ᱱᱤᱭᱟᱹ ᱤᱧᱟᱹᱜ ᱦᱮᱭᱟᱨ ᱞᱩᱠ ᱱᱟᱜ ᱟᱹᱰᱤ ᱪᱮᱦᱨᱟ ᱚᱰᱚᱠ ᱤᱧᱟᱹᱜ᱾ ᱯᱟᱨᱞᱟᱨ ᱨᱮ ᱩᱱᱟᱹᱜ ᱯᱚᱭᱥᱟ ᱴᱟᱠᱟ ᱵᱟᱭ, ᱯᱚᱭᱥᱟ ᱴᱟᱠᱟ ᱠᱚ ᱵᱟᱹᱱᱩᱜᱼᱟ᱾ ᱚᱱᱟ ᱞᱟᱹᱜᱤᱫ ᱱᱤᱡᱮ ᱚᱲᱟᱜ ᱨᱮᱜᱮ ᱯᱟᱨᱞᱟᱨ ᱠᱚᱫᱚ ᱠᱚᱨᱟᱣ ᱫᱚᱨᱠᱟᱨ᱾ ᱪᱚᱞᱚ, ᱪᱚᱞᱚ, ᱥᱤᱛᱩᱝ ᱠᱟᱱ ᱛᱟᱞᱮ, ᱦᱟᱨᱩᱯ ᱧᱟᱢ ᱠᱟᱱᱟ᱾ 4ᱴᱟ ᱥᱟᱲᱮ ᱜᱮ ᱱᱟᱜ᱾ ᱟᱨ ᱪᱮᱫ ᱠᱚᱫᱚ ᱜᱟᱥᱟᱣ ᱢᱟᱡᱟᱣ ᱦᱩᱭᱱᱟ, ᱟᱨ ᱱᱩᱠᱩ ᱥᱤᱢ ᱦᱟᱱᱛᱮ ᱱᱩᱠᱩ ᱛᱟᱹᱨᱤᱡ ᱪᱮᱫ ᱞᱮᱠᱟ ᱠᱚ᱾ ᱱᱚᱣᱟ ᱠᱚᱨᱮ ᱵᱟᱨᱥᱤᱧ ᱜᱟᱱ ᱫᱚ ᱛᱤᱱᱟᱹᱜ ᱪᱮᱦᱨᱟ ᱯᱮᱨᱮᱡ ᱧᱮᱞᱚᱜᱼᱟ, ᱱᱤᱛᱚᱜ ᱡᱳᱨ ᱡᱳᱨ ᱛᱮ ᱫᱟᱜ ᱵᱟᱹᱱᱩᱜ ᱛᱮ ᱦᱟᱸᱜ ᱱᱚᱣᱟ ᱠᱚ ᱯᱩᱨᱟᱹ ᱨᱚᱦᱚᱲ ᱪᱟᱵᱟ ᱜᱚᱫ ᱠᱟᱱᱟ᱾ ᱥᱤᱢ ᱪᱮᱫ ᱞᱮᱠᱟ ᱠᱚ ᱛᱟᱥᱮ ᱠᱟᱱᱟ, ᱦᱟᱱᱟ ᱱᱟᱰᱮ ᱫᱷᱟᱹᱵᱤᱡ ᱠᱚ ᱪᱟᱞᱟᱜᱼᱟ, ᱚᱱᱛᱮ ᱠᱷᱚᱱ ᱚᱱᱮ ᱡᱤᱞᱤᱧ ᱠᱚᱠᱚ ᱚᱰᱚᱠᱚᱜ ᱜᱮᱭᱟ, ᱚᱱᱛᱮ ᱠᱷᱚᱱ ᱚᱱᱟ ᱚᱲᱟᱜ ᱦᱟᱱᱟ ᱯᱟᱥᱴᱟ ᱨᱮ ᱢᱮᱱᱟᱜ ᱠᱚᱣᱟ ᱥᱮ, ᱚᱠᱟ ᱚᱲᱟᱜ ᱠᱚ ᱛᱮᱭᱟᱨ ᱟᱠᱟᱫ ᱥᱮ, ᱱᱚᱣᱟ ᱡᱟᱦᱟᱸ ᱚᱲᱟᱜ ᱧᱮᱞᱚᱜ ᱠᱟᱱᱟ, ᱠᱷᱤᱱᱠᱤ ᱧᱮᱞᱚᱜ ᱠᱟᱱ ᱫᱚ ᱟᱹᱰᱤ ᱥᱟᱺᱜᱤᱧ ᱯᱟᱞᱮ ᱢᱮᱱᱟᱜᱼᱟ᱾ ᱛᱚ ᱱᱚᱣᱟ ᱚᱲᱟᱜ, ᱱᱚᱣᱟ ᱥᱟᱭᱤᱰ ᱥᱮᱫ ᱨᱮ, ᱚᱱᱛᱮ ᱨᱮ ᱚᱲᱟᱜ ᱫᱩᱣᱟᱹᱨ ᱠᱚ ᱛᱮᱭᱟᱨ ᱟᱠᱟᱫᱼᱟ᱾ ᱟᱨ ᱱᱩᱠᱩ ᱥᱤᱢ ᱦᱟᱱᱟ ᱱᱟᱰᱮ ᱠᱚ ᱪᱟᱞᱟᱣ ᱟᱠᱟᱱᱟ, ᱢᱟᱥᱮ ᱧᱮᱞ ᱠᱚᱢ, ᱦᱟᱱᱟ ᱱᱟᱰᱮ ᱫᱷᱟᱹᱵᱤᱡ ᱠᱚ ᱪᱟᱞᱟᱣ ᱟᱠᱟᱱᱟ᱾ ᱪᱟᱠᱚᱵ ᱯᱮ ᱱᱟ, ᱟᱞᱚᱢ ᱟᱹᱜᱩ ᱠᱚᱣᱟ, ᱦᱤᱡᱩᱜ ᱟᱠᱚ ᱱᱟ᱾ कभी कभी नहीं बोलेंगे। ᱟᱹᱰᱤ ᱪᱮᱦᱨᱟ ᱠᱟᱛᱮ ᱥᱟᱴᱷᱤ ᱟᱠᱟᱫ ᱱᱚᱣᱟ ᱠᱚ᱾ वैसे भी हम गंदी बात है, वैसे भी हम नहीं बोलेंगे, कुछ भी नहीं बोलेंगे, सब कुछ नहीं बोलेंगे। ᱥᱟᱵ ᱫᱟᱲᱮᱭᱟᱜ ᱥᱮ ᱵᱟᱝ? कुछ भी नहीं बोलेंगे। ᱟᱨ ᱱᱤᱛᱚᱜ ᱜᱟᱛᱮ ᱠᱚ 6ᱴᱟ ᱥᱟᱰᱮ ᱞᱟᱜᱟᱱ 5 ᱢᱤᱱᱤᱴ ᱜᱟᱱ ᱵᱟᱹᱠᱤ ᱢᱮᱱᱟᱜᱼᱟ᱾ ᱟᱨ ᱛᱮᱦᱮᱧ ᱫᱚ ᱯᱩᱨᱟᱹ ᱰᱷᱮᱨ ᱞᱩᱜᱽᱲᱤᱧ ᱛᱟᱥᱮ ᱟᱠᱟᱫ, ᱟᱹᱰᱤ ᱰᱷᱮᱨ᱾ ᱪᱮᱫ ᱵᱮᱰᱥᱤᱴ ᱠᱚ ᱟᱨ ᱵᱟᱵᱟ ᱠᱟᱵᱷᱟᱨ ᱠᱚ ᱛᱮᱦᱮᱧ ᱫᱚ ᱥᱟᱯᱷᱟ ᱟᱠᱟᱫ ᱡᱚᱛᱚ᱾ ᱧᱮᱞ ᱫᱟᱲᱮᱭᱟᱜ ᱠᱟᱱᱟ ᱯᱩᱨᱟᱹ ᱰᱷᱮᱨ ᱡᱚᱛᱚ ᱛᱮᱦᱮᱧ ᱫᱚ ᱞᱩᱜᱽᱲᱤ ᱠᱚ ᱥᱟᱯᱷᱟ ᱟᱠᱟᱱᱟ᱾ ᱟᱨ ᱛᱮᱦᱮᱧ ᱮᱠᱪᱩᱭᱮᱞᱤ ᱛᱮᱦᱮᱧ ᱫᱚ ᱵᱟᱭ ᱦᱮᱡ ᱟᱠᱟᱱᱟ᱾ ᱟᱨ ᱛᱮᱦᱮᱧ ᱫᱚ ᱥᱤᱛᱩᱝ ᱞᱟᱜᱼᱟᱭ ᱟᱹᱰᱤ ᱥᱚᱠᱛᱚ ᱜᱮ, ᱧᱮᱞ ᱫᱟᱲᱮᱭᱟᱜ ᱠᱟᱱᱟ ᱯᱩᱨᱟᱹ ᱥᱚᱠᱛᱚ ᱥᱤᱛᱩᱝ ᱞᱟᱜᱼᱟᱭ ᱥᱮ ᱛᱮᱦᱮᱧ ᱫᱚ᱾ ᱟᱹᱰᱤ ᱡᱳᱨ ᱜᱮ ᱥᱤᱛᱩᱝ ᱞᱟᱜᱼᱟᱭ, ᱢᱮᱱ ᱞᱮᱠᱷᱟᱱ ᱫᱚ ᱪᱟᱨᱟ ᱪᱟᱨᱟ ᱥᱤᱛᱩᱝ, ᱥᱤᱛᱩᱝ ᱫᱤᱱ ᱞᱮᱠᱟ ᱥᱤᱛᱩᱝ ᱞᱟᱜᱼᱟᱭ ᱛᱟᱦᱮᱸᱫ᱾ ᱟᱨ ᱱᱚᱜᱼᱚ ᱱᱚᱝᱠᱟ 3 ᱫᱤᱱ 4 ᱫᱤᱱ ᱫᱟᱜᱮᱜᱼᱟᱭ, ᱟᱨᱦᱚᱸ ᱱᱚᱝᱠᱟ ᱜᱮ ᱥᱤᱛᱩᱝ, ᱮᱴᱟᱜ ᱮᱴᱟᱜ ᱥᱤᱛᱩᱝ ᱠᱟᱱᱟ᱾ ᱟᱨ ᱨᱚᱦᱚᱲᱮᱜᱼᱟᱭ ᱥᱮ ᱫᱟᱜ ᱠᱚ ᱱᱚᱜᱼᱚ ᱱᱚᱝᱠᱟ ᱤᱭᱟᱹ ᱠᱟᱱᱟ, ᱟᱨ ᱵᱟᱹᱫᱽ ᱠᱚ ᱯᱩᱨᱟᱹ ᱨᱚᱦᱚᱲ ᱠᱟᱜ ᱠᱟᱱᱟᱭ᱾ ᱛᱚ ᱡᱟᱹᱯᱩᱫ ᱫᱤᱱ ᱞᱮᱠᱟ ᱵᱟᱭ ᱵᱩᱡᱷᱟᱹᱜ ᱠᱟᱱᱟ ᱱᱚᱝᱠᱟ ᱥᱤᱛᱩᱝ ᱨᱮᱫᱚ᱾ ᱟᱨ ᱯᱞᱟᱥ ᱪᱮᱫ ᱦᱩᱭᱩᱜ ᱠᱟᱱᱟ, ᱢᱚᱛᱞᱚᱵ ᱯᱩᱥᱨᱤ ᱠᱚ ᱫᱚᱢᱮ ᱚᱰᱚᱠ ᱠᱟᱱᱟ, ᱛᱚ ᱵᱷᱟᱵᱽ ᱜᱚᱨᱚᱢ ᱠᱟᱱᱟ, ᱵᱷᱟᱵᱽ ᱜᱚᱨᱚᱢᱮᱜᱼᱟᱭ ᱥᱮ᱾ ᱡᱟᱣ ᱫᱤᱱ ᱞᱮᱠᱟ ᱡᱟᱹᱯᱩᱫ ᱜᱮ ᱵᱟᱹᱱᱩᱜᱼᱟ, ᱪᱮᱫ ᱵᱚᱱ ᱞᱟᱹᱭᱟ ᱪᱟᱸᱫᱚ ᱵᱚᱸᱜᱟ ᱴᱷᱮᱱ ᱠᱟᱛᱷᱟ᱾ ᱟᱨ ᱱᱚᱣᱟ ᱯᱩᱨᱟᱹ ᱨᱤᱢᱤᱞ ᱠᱚᱫᱚ ᱯᱩᱨᱟᱹ ᱪᱟᱨᱚ ᱫᱷᱟᱨᱮ ᱠᱚᱫᱚ ᱯᱩᱨᱟᱹ ᱥᱟᱯᱷᱟ ᱜᱮᱭᱟ ᱮᱠᱫᱚᱢ, ᱵᱟᱹᱱᱩᱜᱼᱟ, ᱯᱩᱨᱟᱹ ᱥᱟᱯᱷᱟ ᱜᱮᱭᱟ, ᱦᱮᱸᱫᱮ ᱨᱤᱢᱤᱞ ᱜᱮ ᱵᱟᱹᱱᱩᱜᱼᱟ᱾ ᱮᱱᱠᱷᱟᱱ ᱛᱩᱢᱟᱭ ᱥᱮ ᱫᱟᱜᱟ, ᱪᱤᱠᱟᱹ ᱵᱚᱱ ᱢᱮᱱ ᱠᱟᱱᱟ᱾ ᱜᱟᱛᱮ ᱠᱚ, ᱱᱤᱛᱚᱜ ᱤᱧ ᱫᱚᱠᱟᱱᱤᱧ ᱪᱟᱞᱟᱜ ᱠᱟᱱᱟ᱾ ᱟᱭᱳ ᱪᱟᱞᱟᱣ ᱠᱟᱱᱟᱭ ᱢᱟᱲᱟᱝ ᱢᱟᱲᱟᱝ ᱛᱮ᱾ ᱟᱨ ᱱᱚᱜᱼᱚᱭ ᱧᱩᱛ ᱟᱠᱟᱱᱟ ᱥᱮ, ᱧᱩᱛᱩᱜ ᱠᱟᱱᱟ᱾ ᱠᱟᱹᱞᱩ ᱚᱸᱰᱮ ᱛᱤᱸᱜᱩ ᱟᱠᱟᱱᱟ᱾ ᱯᱟᱸᱡᱟᱭ ᱜᱮ ᱱᱟᱜ ᱪᱮᱫ ᱞᱮᱠᱟ᱾ ᱮ ᱠᱟᱹᱞᱩ, ᱠᱟᱹᱞᱩ, ᱯᱩᱨᱛᱤ ᱱᱚᱜᱼᱚ ᱱᱚᱸᱰᱮ ᱢᱮᱱᱟᱭᱟ᱾ ᱱᱩᱭ ᱛᱟᱹᱨᱤᱡ ᱱᱩᱭ᱾ ᱱᱩᱠᱤᱱ ᱯᱟᱸᱡᱟ ᱟᱠᱟᱫᱤᱧᱟ ᱠᱤᱱ, ᱠᱟᱹᱞᱩ ᱟᱨ ᱯᱩᱨᱛᱤ᱾ ᱛᱟᱭᱱᱚᱢ ᱛᱟᱭᱱᱚᱢ ᱛᱮᱠᱤᱱ ᱦᱤᱡᱩᱜ ᱠᱟᱱᱟ ᱱᱩᱠᱤᱱ ᱦᱚᱸ᱾ ᱟᱹᱠᱤᱱ ᱠᱤᱱ ᱢᱟᱲᱟᱝᱚᱜᱼᱟ᱾ ᱦᱚᱨ ᱠᱤᱱ ᱯᱩᱨᱟᱹ ᱠᱤᱱ ᱴᱷᱤᱠᱟᱹ ᱜᱚᱫ ᱟᱠᱟᱫᱼᱟ᱾ ᱵᱟᱪᱮ ᱠᱟᱹᱞᱩ? ᱦᱮᱸ, ᱢᱟᱲᱟᱝ ᱮᱱᱟ ᱠᱤᱱ᱾ ᱪᱚᱞᱚ, ᱪᱚᱞᱚ᱾ ᱟᱛᱨᱟ ᱠᱚ ᱨᱩᱣᱟᱹᱲ ᱠᱤᱱᱟ᱾ ᱪᱚᱞᱚ, ᱪᱚᱞᱚ᱾ ᱫᱩᱞᱟᱹᱲ ᱵᱤᱱᱫᱩ ᱱᱚᱰᱮ ᱵᱮᱥᱤ ᱵᱟᱭ ᱥᱟᱺᱜᱤᱧᱟ, 10 ᱢᱤᱱᱤᱴ ᱜᱟᱱ ᱞᱟᱜᱟᱜᱼᱟ᱾ ᱦᱚᱸ, ᱜᱟᱛᱮ ᱠᱚ, ᱱᱚᱣᱟ ᱡᱷᱚᱞᱟ ᱨᱮ ᱥᱚᱵᱽᱡᱤ ᱟᱨ ᱱᱤᱛᱚᱜ ᱫᱚ ᱨᱩᱣᱟᱹᱲ ᱦᱩᱭᱩᱜ᱾ ᱚᱣᱟᱨᱮ ᱯᱷᱩᱨᱛᱤ, ᱟᱹᱵᱤᱱ ᱢᱟᱨ ᱵᱤᱱ ᱦᱮᱡ ᱜᱚᱫ ᱮᱱᱟ, ᱦᱮᱸ ᱥᱮ? ᱟᱨ ᱱᱚᱰᱮ ᱠᱤᱱ ᱜᱤᱛᱤᱡ ᱜᱚᱫ ᱟᱠᱟᱱᱟ᱾ ᱡᱷᱚᱞᱟ ᱨᱮ ᱥᱚᱵᱽᱡᱤ᱾ ᱟᱨ ᱤᱧ ᱫᱚᱧ ᱨᱩᱣᱟᱹᱲ ᱦᱮᱡ ᱮᱱᱟ, ᱟᱨ ᱟᱹᱠᱤᱱ ᱵᱟᱹᱜᱤᱭᱟᱫᱮᱭᱟ ᱥᱮ᱾ ᱱᱚᱰᱮ ᱫᱟᱠᱟᱧ ᱪᱚᱸᱫᱟ ᱦᱚᱴᱚ ᱟᱠᱟᱫ ᱚᱱᱟ ᱞᱟᱹᱜᱤᱫ᱾ ᱟᱨ ᱦᱮᱰᱮᱡ ᱫᱚ ᱵᱮᱥ ᱴᱷᱤᱠ ᱵᱟᱭ ᱦᱮᱰᱮᱡ ᱟᱠᱟᱱᱟ, ᱱᱚᱰᱮᱧ ᱠᱚᱢ ᱦᱚᱴᱚ ᱞᱟᱜᱼᱟ, ᱵᱟᱠᱷᱟᱱ ᱫᱚ ᱟᱨ ᱵᱟᱵᱟ ᱢᱟ ᱪᱮᱛᱟᱱ ᱨᱮ ᱫᱩᱲᱩᱵ ᱟᱠᱟᱱᱟ ᱠᱚ, ᱵᱟᱠᱷᱟᱱ ᱧᱮᱞᱟ᱾ ᱟᱨ ᱱᱚᱜᱼᱚᱭ ᱛᱟᱨ ᱥᱚᱵᱽᱡᱤ ᱠᱚ ᱪᱮᱫ ᱤᱧ ᱟᱭᱳ ᱦᱟᱛᱟᱣ ᱦᱚᱴᱚ ᱞᱟᱜᱼᱟᱭ ᱛᱟᱦᱮᱸᱫ, ᱦᱟᱛᱟᱣ ᱦᱚᱴᱚ ᱞᱟᱜᱼᱟᱭ ᱛᱟᱦᱮᱸᱫ, ᱤᱧ ᱫᱚ ᱟᱹᱜᱩ ᱜᱮ ᱪᱟᱞᱟᱣ ᱟᱲᱟᱜ ᱟᱨ ᱪᱮᱫ ᱠᱚ ᱢᱮᱱᱟᱜᱼᱟ ᱱᱚᱰᱮ? ᱧᱮᱞ ᱦᱩᱭᱩᱜᱼᱟ᱾ ᱦᱮᱸ, ᱵᱷᱮᱰᱣᱟ ᱢᱮᱱᱟᱜᱼᱟ, ᱜᱷᱟᱸᱜᱽᱨᱟ ᱢᱮᱱᱟᱜᱼᱟ ᱟᱨ ᱵᱤᱞᱟᱹᱛᱤ ᱢᱮᱱᱟᱜᱼᱟ᱾ ᱛᱚ ᱵᱤᱞᱟᱹᱛᱤ ᱫᱚ ᱵᱮᱥ, ᱟᱨ ᱢᱤᱫᱴᱤᱡ ᱞᱟᱹᱣᱠᱤ ᱯᱟᱞᱮ ᱢᱮᱱᱟᱜᱼᱟ, ᱵᱟᱝᱟ, ᱵᱮᱸᱜᱟᱲ ᱢᱮᱱᱟᱜᱼᱟ᱾ ᱛᱚ ᱱᱚᱣᱟ ᱠᱚ ᱯᱚᱨᱮᱛᱮ ᱥᱟᱭᱤᱰ ᱦᱩᱭᱩᱜᱼᱟ, ᱟᱹᱰᱤ ᱵᱮᱥᱤ ᱜᱚᱨᱚᱢ ᱠᱟᱱᱟ᱾ ᱟᱨ ᱟᱡ ᱫᱚ ᱯᱚᱨᱮᱛᱮ ᱦᱤᱡᱩᱜᱼᱟᱭ ᱱᱟᱦᱟᱜ, ᱤᱧ ᱫᱚ ᱢᱟᱲᱟᱝ ᱨᱤᱧ ᱦᱮᱡ ᱮᱱᱟ ᱥᱮ, ᱫᱟᱠᱟ ᱠᱚ ᱵᱟᱠᱷᱟᱱ ᱤᱥᱤᱱ ᱦᱟᱛᱟᱲᱚᱜᱼᱟ ᱦᱮᱸ ᱥᱮ, ᱚᱱᱟ ᱞᱟᱹᱜᱤᱫ᱾ ᱴᱷᱤᱠ, ᱟᱡ ᱫᱚ ᱟᱴᱟ ᱟᱹᱜᱩ ᱛᱚᱨᱟᱭᱟ, ᱤᱧ ᱫᱚ ᱥᱚᱵᱽᱡᱤ ᱟᱹᱜᱩ ᱠᱮᱜᱼᱟ᱾ ᱟᱹᱰᱤ ᱵᱮᱥᱤ ᱜᱚᱨᱚᱢ ᱠᱟᱱᱟ᱾ ᱛᱚᱵᱮ ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱟᱨ ᱴᱷᱤᱠ ᱜᱮᱭᱟ, ᱟᱨ ᱯᱷᱮᱥ ᱟᱹᱨᱩᱵ ᱜᱤᱧ ᱟᱹᱨᱩᱵ ᱟᱠᱟᱱ, ᱪᱮᱫ ᱫᱚ ᱵᱟᱝ, ᱟᱨ ᱪᱮᱛᱟᱱ ᱪᱮᱛᱟᱱ ᱱᱟᱹᱠᱤᱡ ᱟᱠᱟᱱᱟᱹᱧ᱾ ᱱᱚᱜᱼᱚᱭ ᱛᱟᱹᱨᱤ ᱚᱱᱟ ᱦᱮᱭᱟᱨ ᱥᱴᱟᱭᱤᱞ ᱵᱟᱹᱧ ᱚᱪᱚᱜ ᱠᱟᱜ, ᱛᱮᱦᱮᱧ ᱜᱚᱴᱟ ᱫᱤᱱ ᱛᱟᱦᱮᱱᱟ᱾ ᱟᱨ ᱮᱱᱟᱝ ᱩᱢᱩᱜ ᱢᱟᱲᱟᱝ ᱜᱮ ᱱᱚᱣᱟ ᱵᱟᱹᱧ ᱚᱪᱚᱜ ᱟᱠᱟᱫ, ᱚᱪᱚᱜ ᱠᱚᱫᱚ ᱱᱚᱣᱟ ᱜᱮ ᱛᱟᱦᱮᱱᱟ᱾ ᱛᱚ ᱧᱮᱞ ᱜᱮ ᱢᱤᱫ ᱫᱤᱱ ᱜᱚᱴᱟ ᱫᱤᱱ ᱛᱟᱦᱮᱱᱟ ᱱᱚᱝᱠᱟ ᱜᱮ, ᱟᱨ ᱜᱟᱯᱟ ᱱᱮᱠᱥᱴ ᱰᱮ ᱱᱟᱜ ᱱᱚᱣᱟ ᱟᱹᱨᱩᱭᱤᱧ ᱥᱮ᱾ ᱦᱟᱱᱮ ᱩᱫᱽᱜᱟᱹᱨ ᱯᱚᱨᱮ ᱩᱫᱽᱜᱟᱹᱨ ᱫᱟᱜ ᱪᱮᱫ ᱞᱮᱠᱟ ᱡᱚᱨᱚᱜ ᱠᱟᱱᱟ ᱯᱩᱨᱟᱹ᱾ ᱡᱚᱨᱚ ᱡᱚᱨᱚ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱠᱚ ᱱᱤᱝᱠᱟᱹ ᱜᱮ ᱛᱟᱦᱮᱸ ᱦᱚᱪᱚᱱᱟᱹᱧ᱾ ᱟᱨ ᱟᱲᱟᱜ ᱟᱨ ᱪᱮᱫ ᱞᱟᱹᱭ ᱠᱚ ᱫᱟᱹᱞ ᱱᱟᱦᱟᱜ ᱦᱮᱸ ᱥᱮ᱾ ᱛᱚ ᱥᱟᱹᱜᱩᱱ ᱧᱤᱫᱟᱹ, ᱱᱟᱯᱟᱭ ᱛᱮ ᱛᱟᱦᱮᱱ ᱯᱮ, ᱨᱟᱹᱥᱠᱟᱹ ᱛᱮ ᱛᱟᱦᱮᱱ ᱯᱮ᱾